ᱛᱚᱵᱮ ᱛᱮᱦᱮᱧ ᱫᱚ ᱟᱯᱮᱧ ᱞᱟᱹᱭ ᱥᱚᱫᱚᱨ ᱟᱵᱚᱱᱟ ᱡᱮ ᱟᱵᱚ ᱦᱚᱲ ᱦᱚᱯᱚᱱ ᱨᱮ ᱚᱠᱟ ᱫᱚ ᱱᱤᱛᱚᱝ ᱟᱹᱰᱤ ᱞᱟᱹᱲᱦᱟᱹᱭ ᱪᱟᱞᱟᱜ ᱠᱟᱱᱟ᱾ ᱟᱨ ᱟᱵᱚ ᱦᱚᱲ ᱦᱚᱯᱚᱱ ᱦᱚᱲ ᱦᱚᱯᱚᱱ ᱜᱮᱵᱚᱱ ᱞᱟᱹᱲᱦᱟᱹᱭᱟ, ᱯᱷᱟᱭᱫᱟ ᱚᱱᱟ ᱨᱮ, ᱚᱱᱟ ᱠᱚ ᱢᱮᱱᱟ ᱵᱟᱨ ᱦᱚᱲᱮᱢ ᱞᱟᱹᱭ ᱠᱷᱟᱱ ᱛᱮᱥᱟᱨ ᱨᱮ ᱯᱷᱟᱭᱫᱟ᱾ ᱟᱵᱚ ᱵᱟᱨ ᱦᱚᱲ ᱵᱚᱱ ᱞᱟᱹᱲᱦᱟᱹᱭᱟ, ᱛᱮᱥᱟᱨ ᱨᱮ ᱯᱷᱟᱭᱫᱟ᱾ ᱦᱚᱲ ᱦᱚᱲ ᱜᱮᱵᱚᱱ ᱞᱟᱹᱲᱦᱟᱹᱭᱟ, ᱛᱚ ᱵᱚᱥ ᱪᱮᱫ ᱦᱚᱸ ᱵᱟᱝ ᱦᱩᱭᱩᱜᱼᱟ, ᱦᱟᱱᱛᱮ ᱦᱚᱸ ᱵᱟᱝ ᱦᱩᱭᱩᱜᱼᱟ, ᱱᱚᱛᱮ ᱦᱚᱸ ᱵᱟᱝ, ᱵᱚᱥ ᱛᱟᱞᱟ ᱯᱷᱟᱸᱠ ᱨᱮ ᱟᱠᱟ ᱜᱮᱵᱚᱱ ᱛᱟᱦᱮᱱᱟ᱾ ᱟᱫᱚ ᱚᱱᱟᱛᱮ ᱛᱮᱦᱮᱧ ᱵᱚᱱ ᱧᱮᱞᱮᱫ ᱠᱚ ᱱᱚᱣᱟ SP college ᱨᱮᱱ ᱠᱚᱲᱟ ᱠᱚ, ᱚᱱᱟ ᱦᱚᱸ ᱛᱷᱚᱲᱟ ᱜᱟᱱ ᱦᱮᱱᱟᱜ ᱠᱚᱣᱟ, ᱢᱤᱫ ᱪᱩᱯᱩᱫ ᱜᱟᱱ, ᱡᱟᱫᱟᱛᱟᱨ ᱫᱚ ᱵᱟᱝ, ᱦᱟᱱᱛᱮ ᱱᱟᱛᱮ ᱠᱚ ᱵᱷᱩᱞᱟᱹᱣ ᱯᱷᱩᱥᱞᱟᱹᱣ ᱠᱟᱛᱮ ᱦᱚᱲ ᱠᱚ ᱟᱹᱜᱩᱭᱮᱫ ᱠᱚᱣᱟ ᱟᱨ ᱩᱱᱠᱩ ᱠᱚ ᱢᱮᱛᱟ ᱠᱚᱣᱟ ᱱᱚᱝᱠᱟᱭᱟᱵᱚᱱ ᱦᱟᱱᱠᱟᱭᱟᱵᱚᱱ ᱵᱚᱞᱮ᱾ ᱡᱟᱫᱟᱛᱟᱨ ᱦᱚᱲ ᱫᱚ ᱚᱸᱰᱮ SP college ᱨᱮᱱ ᱦᱚᱲ ᱦᱚᱸ ᱵᱟᱠᱚ ᱵᱤᱨᱳᱫᱷᱟ, ᱛᱷᱚᱲᱟ ᱦᱚᱲ ᱜᱮᱠᱚ ᱵᱤᱨᱳᱫᱷᱟ, ᱮᱠᱫᱚᱢ ᱵᱤᱞᱠᱩᱞ ᱛᱷᱚᱲᱟ ᱦᱚᱲ᱾ ᱯᱩᱨᱟᱹ ᱠᱚᱞᱮᱡᱽ ᱨᱮ ᱛᱤᱱᱟᱹᱜ ᱥᱚᱝᱠᱷᱭᱟ ᱢᱮᱱᱟᱜ ᱠᱚᱣᱟ, ᱚᱱᱟ ᱨᱮᱭᱟᱜ 10% ᱦᱚᱲ ᱠᱚ ᱵᱤᱨᱳᱫᱷᱟ᱾ ᱚᱱᱟ ᱠᱷᱚᱡ ᱡᱟᱫᱟ ᱫᱚ ᱵᱟᱠᱚ ᱵᱤᱨᱳᱫᱷᱟ᱾ ᱪᱮᱫᱟᱜ ᱡᱮ ᱫᱩᱢᱠᱟ ᱴᱚᱴᱷᱟ ᱨᱮᱦᱚᱸ ᱟᱹᱰᱤ ᱰᱷᱮᱨ ᱚᱞᱪᱤᱠᱤ ᱥᱮᱱᱴᱟᱨ ᱦᱮᱱᱟᱜᱼᱟ, ᱚᱞᱪᱤᱠᱤ ᱦᱚᱲ ᱠᱚ ᱯᱟᱲᱦᱟᱜ ᱠᱟᱱᱟ᱾ ᱟᱨ ᱚᱞᱪᱤᱠᱤ ᱫᱚ ᱮᱠᱫᱚᱢ ᱦᱟᱨᱚᱱ ᱫᱚ ᱵᱟᱹᱱᱩᱜᱼᱟ᱾ ᱟᱨ ᱵᱟᱠᱷᱟᱡ ᱦᱟᱨᱚᱱ ᱫᱚ ᱡᱚᱛᱚᱣᱟᱜ ᱜᱮ ᱦᱟᱨᱚᱱᱟ᱾ ᱫᱮᱵᱽᱱᱟᱜᱽᱨᱤ ᱦᱚᱸ ᱞᱟᱦᱟ ᱨᱮᱵᱚᱱ, ᱟᱵᱚ ᱵᱚᱱ ᱯᱟᱲᱦᱟᱜ ᱠᱟᱱ ᱛᱟᱦᱮᱱᱟ ᱛᱤᱨᱮ, ᱮᱦᱚᱵ ᱨᱮ ᱟᱹᱰᱤ ᱦᱟᱨᱚᱱ ᱵᱚᱱ ᱟᱹᱭᱠᱟᱹᱣᱮᱫ ᱛᱟᱦᱮᱱᱟ᱾ ᱟᱫᱚ ᱱᱤᱛᱚᱜ ᱵᱚᱱ ᱪᱮᱫ ᱴᱷᱤᱠ ᱠᱮᱫ ᱛᱮ ᱚᱱᱟ ᱫᱚ ᱞᱟᱭᱤᱱ ᱨᱮ ᱦᱮᱡ ᱮᱱᱛᱮ ᱪᱮᱫ ᱮᱱᱟ, ᱟᱹᱰᱤ ᱢᱚᱡᱽ ᱵᱚᱱ ᱟᱹᱭᱠᱟᱹᱣ ᱮᱫᱟ᱾ ᱨᱳᱢᱟᱱ ᱢᱟ ᱟᱨᱦᱚᱸ ᱦᱟᱨᱚᱱ ᱠᱟᱱ, ᱰᱤᱦᱟᱹᱛ ᱨᱮᱱ ᱴᱚᱴᱷᱟ ᱴᱟᱺᱰᱤ ᱨᱮᱱ ᱢᱟ ᱛᱷᱚᱲᱟ ᱵᱚᱦᱩᱛ ᱤᱝᱞᱤᱥ ᱠᱚ ᱵᱟᱲᱟᱭ, ᱵᱟᱝᱠᱷᱟᱡ ᱵᱟᱝ, ᱨᱳᱢᱟᱱ ᱫᱚ ᱵᱤᱞᱠᱩᱞ ᱦᱟᱨᱚᱱ ᱜᱮᱭᱟ᱾ ᱟᱫᱚ ᱚᱱᱟᱜᱮ ᱱᱤᱛᱚᱜ ᱫᱚᱵᱚᱱ, ᱟᱵᱚ ᱫᱚᱵᱚᱱ ᱤᱭᱟᱹᱭᱮᱫᱟ᱾ ᱡᱮᱞᱮᱠᱟ ᱵᱚᱱ ᱢᱮᱱ ᱠᱮᱭᱟ, ᱟᱯᱱᱟᱨ ᱨᱮᱱ ᱜᱤᱫᱽᱨᱟᱹ ᱫᱚ ᱠᱟᱬᱟ ᱨᱮᱦᱚᱸᱭ ᱠᱷᱚᱲᱫᱟ ᱨᱮᱦᱚᱸᱭ ᱟᱯᱱᱟᱨ ᱨᱮᱱ ᱠᱟᱱ ᱜᱮᱭᱟᱭ᱾ ᱪᱮᱫ ᱟᱯᱱᱟᱨ ᱨᱮᱱ ᱜᱤᱫᱽᱨᱟᱹ ᱠᱟᱬᱟ ᱠᱷᱚᱲᱫᱟ ᱥᱮ ᱵᱤᱠᱞᱟᱝ ᱡᱚᱱᱚᱢ ᱞᱮᱱᱠᱷᱟᱱ ᱢᱟᱜ ᱜᱤᱰᱤ ᱠᱟᱭᱟᱢ? ᱜᱚᱡ ᱜᱤᱰᱤ ᱠᱟᱭᱟᱢ? ᱵᱟᱢ ᱜᱚᱡ ᱜᱤᱰᱤᱭᱮᱭᱟ᱾ ᱟᱫᱚ ᱚᱱᱟ ᱞᱮᱠᱟᱜᱮ ᱛᱮᱦᱮᱧ ᱟᱵᱚᱣᱟᱜ ᱚᱠᱟ ᱫᱚ ᱚᱞᱪᱤᱠᱤ ᱞᱤᱯᱤ ᱵᱮᱱᱟᱣ ᱟᱠᱟᱱ, ᱚᱱᱟ ᱫᱚ ᱯᱨᱳᱛᱥᱟᱦᱚᱱ ᱞᱮᱠ ᱠᱟᱱᱟ, ᱥᱚᱢᱚᱨᱛᱷᱚᱠ ᱞᱮᱠ ᱠᱟᱱᱟ᱾ ᱟᱵᱚ ᱛᱟᱞᱟᱨᱮ ᱡᱩᱫᱤ ᱚᱱᱠᱟ ᱞᱟᱹᱲᱦᱟᱹᱭ ᱦᱩᱭᱩᱜ ᱟᱨ ᱛᱟᱯᱟᱢ ᱦᱩᱭᱩᱜ, ᱛᱚᱵᱮ ᱫᱚ ᱮᱠᱫᱚᱢ ᱪᱮᱫ ᱦᱚᱸ ᱵᱟᱝ ᱦᱩᱭᱩᱜᱼᱟ᱾ ᱟᱯᱮ ᱛᱟᱯᱟᱢ ᱠᱟᱛᱮ ᱦᱚᱸ ᱟᱯᱮ ᱦᱚᱸ ᱪᱮᱫ ᱦᱚᱸ ᱵᱟᱯᱮ ᱫᱷᱩᱱᱟᱹᱣ ᱫᱟᱲᱮᱭᱟᱜᱼᱟ᱾ ᱟᱨ ᱵᱟᱝ ᱦᱩᱭᱩᱜᱼᱟ ᱫᱷᱩᱱᱟᱹᱣ ᱫᱚ, ᱟᱯᱮ ᱵᱟᱨ ᱪᱩᱯᱩᱫ ᱦᱚᱲ ᱛᱮᱫᱚ ᱪᱮᱫ ᱦᱚᱸ ᱵᱟᱝ ᱦᱩᱭᱩᱜᱼᱟ᱾ ᱦᱚᱲ ᱦᱚᱯᱚᱱ ᱫᱚ ᱟᱥᱟᱢ ᱨᱮ ᱢᱮᱱᱟᱜ ᱠᱚᱣᱟ, ᱵᱟᱝᱜᱟᱞ ᱨᱮ ᱢᱮᱱᱟᱜ ᱠᱚᱣᱟ, ᱵᱤᱦᱟᱨ ᱨᱮ ᱢᱮᱱᱟᱜ ᱠᱚᱣᱟ, ᱩᱲᱤᱥᱥᱟ ᱨᱮ ᱢᱮᱱᱟᱜ ᱠᱚᱣᱟ, ᱱᱮᱯᱟᱞ ᱨᱮ ᱢᱮᱱᱟᱜ ᱠᱚᱣᱟ, ᱵᱷᱩᱴᱟᱱ ᱨᱮ, ᱟᱭᱢᱟ ᱡᱟᱭᱜᱟ ᱨᱮ ᱢᱮᱱᱟᱜ ᱠᱚᱣᱟ᱾ ᱡᱩᱫᱤ ᱞᱤᱯᱤ ᱥᱟᱶᱛᱮ ᱟᱵᱚ ᱵᱚᱱ ᱛᱩᱞᱱᱟᱹᱭ ᱠᱷᱟᱡ, ᱛᱚ ᱵᱷᱩᱴᱟᱱ ᱨᱮᱱ ᱞᱟᱹᱜᱤᱫ ᱫᱚ ᱟᱞᱟᱜᱽ ᱞᱤᱯᱤ, ᱚᱸᱰᱮᱱ ᱠᱚ ᱥᱟᱱᱛᱟᱞ ᱦᱚᱲ ᱞᱟᱹᱜᱤᱫ ᱫᱚ ᱟᱞᱟᱜᱽ ᱞᱤᱯᱤ, ᱵᱤᱦᱟᱨ ᱨᱮᱱ ᱞᱟᱹᱜᱤᱫ ᱥᱟᱱᱛᱟᱞ, ᱵᱤᱦᱟᱨ ᱨᱮᱱ ᱥᱟᱱᱛᱟᱞ ᱟᱹᱫᱤᱵᱟᱹᱥᱤ ᱞᱟᱹᱜᱤᱫ ᱫᱚ ᱡᱩᱫᱟᱹ ᱞᱤᱯᱤ, ᱵᱟᱝᱜᱟᱞ ᱨᱮ ᱛᱤᱱᱟᱹᱜ ᱦᱚᱲ ᱦᱚᱯᱚᱱ ᱠᱚ ᱛᱟᱦᱮᱱ ᱠᱟᱱ, ᱩᱱᱠᱩ ᱞᱟᱹᱜᱤᱫ ᱟᱞᱟᱜᱽ ᱞᱤᱯᱤ, ᱩᱲᱤᱥᱥᱟ ᱨᱮᱠᱚ ᱛᱟᱦᱮᱱ ᱠᱟᱱᱟ, ᱩᱱᱠᱩ ᱞᱟᱹᱜᱤᱫ ᱟᱞᱟᱜᱽ ᱞᱤᱯᱤ᱾ ᱚᱱᱠᱟ ᱫᱚ ᱥᱚᱢᱵᱷᱚᱵ ᱜᱮ ᱵᱟᱹᱱᱩᱜᱼᱟ᱾ ᱟᱯᱮ ᱫᱩᱢᱠᱟ ᱨᱮᱱ ᱡᱩᱫᱟᱹ ᱜᱮᱯᱮ ᱨᱚᱲ ᱮᱫᱟ, ᱜᱚᱰᱰᱟ ᱨᱮᱱ ᱦᱚᱸ ᱡᱩᱫᱟᱹ ᱜᱮᱞᱮ ᱨᱚᱲ ᱮᱫᱟ᱾ ᱨᱚᱲ ᱫᱚ ᱡᱩᱫᱟᱹ ᱠᱟᱛᱷᱟ ᱠᱟᱱᱟ, ᱚᱱᱟ ᱵᱷᱟᱥᱟ ᱨᱮ ᱦᱤᱡᱩᱜ ᱠᱟᱱᱟ᱾ ᱞᱤᱯᱤ ᱟᱨ ᱵᱷᱟᱥᱟ ᱫᱚ ᱟᱹᱰᱤ ᱚᱱᱛᱚᱨ ᱜᱮᱭᱟ᱾ ᱟᱫᱚ ᱴᱷᱤᱠ ᱜᱮᱭᱟ, ᱢᱟᱱ ᱞᱤᱭᱟ ᱦᱟᱱᱛᱮᱱᱟᱜ ᱵᱟᱵᱚᱱ ᱡᱩᱛ ᱫᱟ, ᱟᱯᱮ ᱯᱮ ᱢᱮᱱᱫᱟ ᱩᱲᱤᱥᱥᱟ ᱨᱮ ᱦᱟᱱᱠᱟ ᱠᱚ ᱨᱚᱲᱟ, ᱱᱚᱛᱮᱱ ᱠᱚ ᱱᱚᱝᱠᱟ ᱠᱚ ᱨᱚᱲᱟ᱾ ᱩᱱᱠᱩᱣᱟᱜ ᱨᱚᱲ ᱥᱟᱶ ᱫᱚ ᱪᱮᱫᱟᱜ ᱢᱚᱛᱞᱚᱵ ᱫᱚᱢ ᱫᱚᱦᱚᱭᱟ? ᱟᱢ ᱱᱚᱛᱮᱱᱟᱜ ᱛᱮ ᱚᱞ ᱢᱮ, ᱱᱚᱛᱮᱱᱟᱜ ᱛᱮᱵᱚᱱ, ᱟᱵᱚ ᱵᱚᱱ ᱚᱞᱟ᱾ ᱱᱚᱛᱮ ᱟᱢ ᱪᱮᱫ ᱞᱮᱠᱟᱢ ᱨᱚᱲᱟ, ᱮᱠᱫᱚᱢ ᱚᱱᱟ ᱨᱚᱲ ᱜᱮ ᱚᱞ ᱢᱮ᱾ ᱤᱧᱟᱹᱜ ᱠᱟᱱᱟ ᱪᱮᱫ ᱞᱮᱠᱟ, ᱱᱚᱛᱮ ᱪᱮᱫ ᱞᱮᱠᱟ ᱵᱚᱱ ᱜᱟᱞᱢᱟᱨᱟᱜ ᱠᱟᱱᱟ, ᱚᱱᱟᱛᱮ ᱚᱞ ᱢᱮ᱾ ᱞᱮᱠᱤᱱ ᱞᱤᱯᱤ ᱫᱚ ᱚᱱᱟ ᱞᱤᱯᱤ ᱛᱮ ᱚᱞ ᱢᱮ, ᱥᱟᱱᱛᱷᱟᱞᱤ ᱞᱤᱯᱤ ᱛᱮ, ᱚᱞᱪᱤᱠᱤ ᱞᱤᱯᱤ ᱛᱮ᱾ ᱟᱫᱚ ᱞᱤᱯᱤ ᱥᱟᱶ ᱫᱚ ᱟᱢ ᱫᱚᱢ ᱪᱷᱮᱲᱪᱷᱟᱲ ᱫᱟ, ᱵᱚᱞᱮ ᱞᱤᱯᱤ ᱵᱟᱝ ᱢᱚᱡᱟ᱾ ᱞᱤᱯᱤ ᱫᱚ ᱵᱤᱞᱠᱩᱞ ᱴᱷᱤᱠ ᱜᱮᱭᱟ, ᱢᱚᱡᱽ ᱛᱮᱢ ᱯᱟᱲᱦᱟᱣ ᱞᱮᱱᱠᱷᱟᱱ ᱵᱩᱡᱷᱟᱹᱣᱟᱢ᱾ ᱟᱫᱚ ᱟᱫᱷᱟ ᱯᱟᱫᱷᱟᱢ ᱯᱟᱲᱦᱟᱣ ᱠᱟᱱᱟ, ᱟᱫᱚ ᱢᱮᱱᱟ ᱦᱟᱱᱟᱴᱟᱜ ᱵᱟᱝ ᱡᱩᱛᱩᱜ ᱠᱟᱱᱟ ᱚᱞ, ᱱᱚᱣᱟᱴᱟᱜ ᱵᱟᱝ ᱡᱩᱛᱩᱜ ᱠᱟᱱᱟ᱾ ᱢᱚᱡᱽ ᱛᱮᱢ ᱯᱟᱲᱦᱟᱣ ᱞᱮᱱᱠᱷᱟᱱ ᱡᱚᱛᱚ ᱡᱩᱛᱩᱜᱼᱟ᱾ ᱟᱨ ᱚᱠᱚᱭᱴᱟᱜ ᱵᱟᱯᱮ ᱵᱩᱡᱷᱟᱹᱣ ᱠᱟᱱ ᱠᱷᱟᱱ ᱤᱧ ᱴᱷᱮᱱ ᱦᱤᱡᱩᱜ ᱯᱮ, ᱤᱧ ᱴᱷᱮᱱ, ᱤᱧ ᱪᱮᱫ ᱟᱯᱮᱭᱟ᱾ ᱮᱠᱫᱚᱢ ᱱᱤᱥᱩᱞᱠ, 1 ᱴᱟᱠᱟ ᱦᱚᱸ ᱪᱮᱪᱮᱫ ᱨᱮᱭᱟᱜ ᱵᱟᱹᱧ ᱦᱟᱛᱟᱣᱟ᱾ ᱟᱨ ᱚᱠᱟ ᱴᱷᱮᱱ ᱛᱤᱱᱟᱹᱜ ᱯᱨᱚᱵᱞᱮᱢ ᱢᱮᱱᱟᱜᱼᱟ ᱡᱚᱛᱚᱧ ᱞᱟᱹᱭ ᱟᱯᱮᱭᱟ᱾ ᱟᱨ ᱤᱧ ᱦᱚᱸ 2016 ᱨᱮᱜᱮ ᱚᱞᱪᱤᱠᱤ ᱫᱚᱧ ᱪᱮᱫ ᱟᱠᱟᱫᱟ᱾ ᱟᱨ ᱞᱟᱦᱟ ᱫᱚᱧ ᱦᱩᱫᱤᱥᱮᱫ ᱛᱟᱦᱮᱱᱟ ᱟᱹᱰᱤ ᱟᱸᱴ ᱦᱟᱨᱚᱱᱟ ᱯᱟᱥᱮᱡ, ᱮᱠᱫᱚᱢ ᱟᱹᱰᱤ ᱡᱩᱫᱟᱹ ᱠᱟᱠᱟᱡ ᱠᱩᱠᱩᱡ, ᱚᱠᱟ ᱞᱮᱠᱟ ᱪᱚ ᱚᱞ, ᱦᱟᱱᱠᱟ ᱚᱞ ᱮᱱᱟ, ᱱᱟᱝᱠᱟ ᱚᱞ ᱮᱱᱟ᱾ ᱢᱮᱱᱠᱷᱟᱱ ᱠᱩᱨᱩᱢᱩᱴᱩ ᱠᱮᱫ ᱠᱷᱟᱱ ᱵᱟᱥ 2 ᱥᱚᱯᱛᱟ ᱛᱮᱧ ᱪᱮᱫ ᱠᱮᱫᱟ, ᱡᱟᱫᱟ ᱫᱤᱱ ᱫᱚ ᱵᱟᱝ, ᱮᱠᱫᱚᱢ 2 ᱥᱚᱯᱛᱟ᱾ ᱟᱨ ᱱᱤᱛ ᱮᱠᱫᱚᱢ ᱫᱷᱟᱲᱟᱫᱷᱟᱲ ᱡᱟᱦᱟᱸᱴᱟᱜ ᱜᱮᱢ ᱯᱟᱲᱦᱟᱣ ᱦᱚᱪᱚᱧ, ᱡᱟᱦᱟᱸᱴᱟᱜ ᱜᱮᱢ ᱚᱞ, ᱫᱷᱟᱲᱟᱫᱷᱟᱲᱤᱧ ᱚᱞᱟ, ᱠᱳᱭ ᱫᱤᱠᱠᱟᱛ ᱜᱮ ᱵᱟᱹᱱᱩᱜᱼᱟ᱾ ᱛᱚ ᱟᱯᱮ ᱡᱩᱫᱤ ᱵᱟᱯᱮ ᱵᱟᱰᱟᱭᱟ, ᱪᱮᱫ ᱯᱮ, ᱪᱮᱫ ᱟᱵᱚᱱ, ᱚᱠᱚᱭ ᱵᱟᱯᱮ ᱵᱟᱲᱟᱭ ᱠᱷᱟᱡ᱾ ᱮᱱᱦᱚᱸ ᱵᱤᱨᱩᱫᱷ ᱫᱚ ᱵᱟᱝ ᱡᱟᱹᱨᱩᱲᱟ᱾ ᱟᱨ ᱪᱮᱫ ᱨᱮᱫᱚ ᱡᱟᱦᱟᱱ ᱥᱚᱢᱚᱭ ᱫᱚ ᱵᱟᱹᱱᱩᱜᱼᱟ᱾ ᱦᱚᱲ ᱦᱚᱯᱚᱱ ᱫᱚ ᱱᱚᱝᱠᱟᱱ ᱢᱟᱭᱤᱱᱰ ᱛᱮᱡᱽ ᱛᱟᱨᱟ ᱨᱮᱱᱟᱜ ᱛᱟᱵᱚᱱᱟ, ᱟᱵᱚ ᱫᱚ ᱡᱚᱛᱚᱣᱟᱜ ᱵᱚᱱ ᱪᱮᱫ ᱫᱟᱲᱮᱭᱟᱜᱼᱟ᱾ ᱡᱚᱛᱚ ᱵᱷᱟᱥᱟ ᱵᱚᱱ ᱪᱮᱫ ᱫᱟᱲᱮᱭᱟᱜᱼᱟ, ᱫᱤᱠᱩ ᱵᱷᱟᱥᱟ ᱵᱚᱱ ᱨᱚᱲ ᱫᱟᱲᱮᱭᱟᱜᱼᱟ, ᱦᱚᱲ ᱵᱷᱟᱥᱟ, ᱯᱟᱦᱟᱲᱤᱭᱟ ᱵᱷᱟᱥᱟ, ᱵᱟᱜᱮᱨᱟ ᱵᱟᱜᱮᱨᱟ ᱡᱚᱛᱚ ᱵᱷᱟᱥᱟ ᱟᱵᱚ ᱫᱚ ᱟᱹᱰᱤ ᱩᱥᱟᱹᱨᱟ ᱵᱚᱱ ᱱᱚᱠᱟᱞᱟ᱾ ᱥᱠᱩᱞ ᱠᱚᱞᱮᱡᱽ ᱨᱮᱦᱚᱸ ᱟᱵᱚ ᱫᱚ ᱧᱮᱞ ᱢᱮ, ᱫᱤᱠᱩ ᱡᱟᱹᱛ ᱫᱚ ᱴᱤᱭᱩᱥᱚᱱ ᱩᱥᱚᱱ ᱠᱚ ᱯᱟᱲᱦᱟᱜᱼᱟ, ᱛᱚᱵᱮ ᱢᱚᱡᱽ ᱰᱤᱜᱽᱨᱤ, ᱢᱚᱡᱽ ᱛᱮ ᱱᱚᱢᱵᱚᱨ ᱠᱚ ᱟᱹᱜᱩᱭᱟ᱾ ᱟᱵᱚ ᱦᱚᱲ ᱦᱚᱯᱚᱱ ᱫᱚ ᱥᱚᱜᱚᱭ ᱯᱟᱹᱡᱷᱤᱲ ᱠᱚᱲᱟ ᱠᱚ ᱫᱟᱬᱟᱱᱟ, ᱠᱩᱲᱤ ᱠᱚ ᱦᱟᱱᱛᱮ ᱱᱟᱛᱮ ᱢᱚᱡᱽ ᱛᱮ ᱵᱟᱠᱚ ᱯᱟᱲᱦᱟᱜᱼᱟ᱾ ᱟᱨ ᱮᱱᱦᱚᱸ ᱯᱚᱨᱤᱪᱪᱷᱟ ᱨᱮ ᱟᱹᱰᱤ ᱰᱷᱮᱨ ᱱᱚᱢᱵᱚᱨ ᱦᱚᱲ ᱜᱤᱫᱽᱨᱟᱹ ᱵᱚᱱ ᱟᱹᱜᱩᱭᱮᱫᱟ᱾ ᱟᱨ ᱫᱤᱠᱩ ᱵᱚᱱᱤᱥᱯᱚᱛ ᱛᱮᱫᱚ ᱦᱚᱲᱟᱜ ᱫᱚ ᱢᱟᱭᱤᱱᱰ ᱫᱚ ᱴᱷᱤᱠ ᱴᱷᱟᱠ ᱜᱮᱛᱟ ᱵᱚᱱᱟ᱾ ᱟᱫᱚ ᱢᱮᱱᱠᱷᱟᱱ ᱟᱵᱚ ᱫᱚ ᱛᱷᱚᱲᱟ ᱵᱚᱱ ᱟᱞᱥᱤ ᱧᱚᱜ ᱜᱮᱭᱟ, ᱢᱮᱦᱱᱚᱛ ᱛᱮ ᱵᱟᱵᱚᱱ ᱯᱟᱲᱦᱟᱜ ᱠᱟᱱᱟ, ᱵᱟᱵᱚᱱ ᱯᱟᱲᱦᱟᱜ ᱠᱟᱱᱟ᱾ ᱚᱱᱟ ᱤᱭᱟᱹᱛᱮ ᱟᱵᱚ ᱫᱚ ᱟᱹᱰᱤ ᱦᱟᱨᱚᱱ ᱵᱚᱱ ᱟᱹᱭᱠᱟᱹᱣ ᱮᱫᱟ᱾ ᱟᱫᱚ ᱦᱟᱨᱚᱱ ᱫᱚ ᱚᱠᱟᱴᱟᱜ ᱜᱮ ᱵᱟᱝ ᱦᱟᱨᱚᱱᱟ᱾ ᱟᱨ ᱮᱦᱚᱵ ᱨᱮᱫᱚ ᱡᱚᱛᱚᱣᱟᱜ ᱜᱮ ᱦᱟᱨᱚᱱ ᱟᱹᱭᱠᱟᱹᱜᱼᱟ᱾ ᱫᱮᱵᱽᱱᱟᱜᱽᱨᱤ ᱛᱮ ᱵᱚᱱ ᱮᱦᱚᱵ ᱵᱚᱱ ᱯᱟᱲᱦᱟᱜ ᱠᱟᱱᱟ, ᱠᱟᱹᱴᱤᱡ ᱨᱮ ᱚᱠᱟ ᱦᱤᱞᱳᱜ ᱠᱷᱚᱱ ᱥᱠᱩᱞᱮᱢ ᱪᱟᱞᱟᱜᱼᱟ, ᱮᱦᱚᱵ ᱞᱮ ᱩᱱ ᱦᱤᱞᱳᱜ ᱫᱚ ᱟᱹᱰᱤ ᱦᱟᱨᱚᱱ ᱜᱮ ᱛᱟᱦᱮᱸ ᱠᱟᱱᱟ ᱚᱱᱟ ᱦᱚᱸ᱾ ᱟᱭᱢᱟ ᱫᱤᱱ ᱵᱟᱫᱽ ᱨᱮ ᱚ, ᱟ, ᱦᱚᱨᱥᱚ ᱤ, ᱫᱤᱨᱜᱷᱚ ᱤ ᱦᱚᱸ ᱡᱚᱛᱚ ᱦᱚᱲ ᱵᱚᱱ ᱪᱮᱫ ᱠᱟᱫᱟ᱾ ᱚᱱᱟ ᱫᱚ ᱥᱟᱹᱨᱤ ᱠᱟᱛᱷᱟ ᱠᱟᱱᱟ, ᱮᱠᱫᱚᱢ ᱯᱟᱨᱯᱷᱮᱠᱴ ᱠᱟᱛᱷᱟ ᱠᱟᱱᱟ᱾ ABCD ᱦᱚᱸ ᱦᱚᱲ ᱟᱭᱢᱟ ᱫᱤᱱ ᱠᱚ ᱯᱟᱲᱦᱟᱜ ᱠᱟᱱᱟ, ᱛᱚᱵᱮ ᱠᱚ ᱪᱮᱫ ᱮᱫᱟ᱾ ᱢᱟᱥᱮ ᱱᱤᱛᱚᱜ ᱟᱢᱨᱮᱱ ᱜᱤᱫᱽᱨᱟᱹ ᱜᱮ ᱛᱤᱦᱤᱧ ᱚᱠᱚᱭᱴᱟᱜ ᱜᱤᱫᱽᱨᱟᱹ ABCD ᱟᱨ ᱚ, ᱟ ᱵᱟᱭ ᱵᱟᱲᱟᱭᱟ, ᱟᱪᱪᱷᱟ, ᱛᱤᱱᱟᱹᱜ ᱫᱤᱱ ᱨᱮ ᱪᱮᱫᱟ ᱩᱱᱤ ᱧᱮᱞ ᱞᱮᱜᱟᱭᱮᱢ᱾ 2 ᱢᱟᱹᱦᱱᱟᱹ ᱛᱮᱦᱚᱸ ᱵᱟᱭ ᱠᱚᱢᱯᱞᱤᱴ ᱫᱟᱲᱮᱭᱟᱜᱼᱟ᱾ ᱚᱠᱚᱭ ᱜᱤᱫᱽᱨᱟᱹ ᱚ, ᱟ ᱠᱷᱚᱡ ᱦᱚᱨᱥᱚ ᱤ, ᱫᱤᱨᱜᱷᱚ ᱤ ᱠᱷᱚᱡ ᱮᱠᱫᱚᱢ ᱵᱟᱭ ᱵᱟᱲᱟᱭᱟ, ᱚᱱᱠᱟᱱᱤᱡ ᱥᱠᱩᱞ ᱨᱮ ᱵᱷᱚᱨᱛᱤ ᱠᱟᱭ ᱢᱮ᱾ ᱟᱨ ᱩᱱᱤᱭᱟᱜ ᱟᱠᱞᱚᱱ ᱢᱮ, ᱵᱚᱞᱮ ᱛᱤᱱᱟᱹᱜ ᱫᱤᱱ ᱵᱟᱫ ᱩᱱᱤ ᱚᱠᱪᱷᱚᱛᱨᱚ ᱜᱚ ᱦᱟᱹᱵᱤᱡ ᱮ ᱪᱮᱫ ᱫᱟ, ᱠᱚ ᱠᱷᱚᱡ ᱚᱠᱪᱷᱚᱛᱨᱚ ᱵᱚᱞᱮ ᱯᱩᱨᱟᱹ ᱟᱞᱯᱷᱟᱵᱮᱴ ᱛᱤᱱᱟᱹᱜ ᱫᱤᱱ ᱫᱟ, ᱮᱠᱫᱚᱢ 6 ᱢᱟᱹᱦᱱᱟᱹ ᱠᱷᱚᱱ ᱦᱚᱸ ᱵᱚᱨᱚᱢ ᱡᱟᱫᱟ ᱞᱟᱜᱟᱣ ᱟᱭᱟ, ᱠᱚᱢ ᱛᱮᱫᱚ ᱵᱟᱭ ᱪᱮᱫᱟ᱾ ᱟᱨ ᱚᱠᱚᱭ ᱦᱚᱸ ᱵᱟᱠᱚ ᱪᱮᱫ ᱠᱟᱫᱟ᱾ ᱟᱨ ᱨᱳᱢᱟᱱ ᱦᱚᱸ ᱚᱱᱮ ᱚᱱᱠᱟ ᱜᱮ, ABCD ᱦᱚᱸ ᱟᱹᱰᱤ ᱦᱟᱨᱚᱱ ᱛᱮᱠᱚ ᱪᱮᱫ ᱠᱟᱫᱟ᱾ ᱟᱨ ABCD Roman ᱢᱟ ᱵᱚᱨᱚᱢ ᱟᱨᱦᱚᱸ ᱦᱟᱨᱚᱱ ᱜᱮ᱾ ᱚᱞ ᱵᱟᱞᱟ ᱠᱮᱯᱤᱴᱟᱞ ᱞᱮᱴᱟᱨ ᱦᱮᱱᱟᱜᱼᱟ, ᱥᱢᱚᱞ ᱞᱮᱴᱟᱨ ᱦᱮᱱᱟᱜᱼᱟ, ᱞᱤᱠᱷᱟᱣᱴ ᱠᱮ ᱵᱟᱲᱮ ᱚᱠᱠᱷᱚᱨ ᱦᱮᱱᱟᱜᱼᱟ, ᱞᱤᱠᱷᱟᱣᱴ ᱠᱮ ᱪᱷᱳᱴᱮ ᱚᱠᱠᱷᱚᱨ ᱦᱮᱱᱟᱜᱼᱟ, ᱚᱱᱟᱛᱮ ᱚᱱᱟ ᱢᱟ ᱟᱨᱦᱚᱸ ᱟᱭᱢᱟ ᱰᱷᱮᱨ ᱭᱟᱫ ᱦᱩᱭᱩᱜ ᱠᱟᱱ᱾ ᱟᱫᱚ ᱚᱱᱟ ᱫᱚ ᱟᱹᱰᱤ ᱦᱟᱨᱚᱱ᱾ ᱟᱫᱚ ᱚᱱᱮ ᱚᱱᱟᱛᱮ ᱤᱧ ᱫᱚᱧ ᱢᱮᱱᱟ ᱵᱚᱞᱮ, ᱚᱠᱟ ᱟᱯᱮ ᱯᱮ ᱥᱟᱯᱳᱨᱴ, ᱵᱟᱯᱮ ᱥᱟᱯᱳᱨᱴᱮᱫ ᱠᱟᱱ, ᱵᱤᱨᱳᱫᱷᱮᱫ ᱠᱟᱱ ᱯᱮ, ᱱᱚᱣᱟ ᱫᱚ ᱟᱯᱮᱭᱟᱜ ᱫᱚ ᱵᱮᱠᱟᱨ ᱜᱮᱛᱟ ᱯᱮᱭᱟ᱾ ᱮᱠᱫᱚᱢ ᱱᱚᱣᱟ ᱨᱮ ᱡᱟᱦᱟᱱ ᱟᱫᱷᱟᱨ ᱜᱮ ᱵᱟᱹᱱᱩᱜᱼᱟ ᱟᱯᱮᱭᱟᱜ᱾ ᱟᱹᱣᱲᱤᱭᱟᱜ ᱤᱡ ᱩᱨᱩ ᱞᱮᱠᱟ ᱯᱮ ᱴᱷᱮᱞᱟᱜ ᱠᱟᱱᱟ ᱢᱤᱫᱴᱮᱡ ᱥᱚᱵᱫ ᱨᱟᱴᱟᱣ ᱠᱟᱛᱮ᱾ ᱟᱫᱚ ᱱᱚᱣᱟ ᱯᱮ ᱨᱟᱴᱟᱣ ᱮᱫᱟ, ᱦᱟᱱᱛᱮᱱᱟᱜ ᱨᱚᱲ ᱡᱩᱫᱟᱹᱜ ᱠᱟᱱᱟ, ᱟᱵᱮᱱ, ᱟᱹᱞᱤᱧ, ᱦᱟᱱᱟ ᱠᱟᱱᱟ, ᱱᱟᱣᱟ ᱠᱟᱱᱟ᱾ ᱟᱨᱮ ᱭᱟᱨ, ᱚᱱᱛᱮᱱ ᱠᱚᱫᱚ ᱟᱹᱞᱤᱧ, ᱟᱵᱮᱱ ᱨᱚᱲ ᱦᱚᱪᱚ ᱠᱚ᱾ ᱟᱵᱚ ᱥᱟᱱᱛᱟᱞ ᱯᱟᱨᱜᱟᱱᱟ ᱨᱮᱱ, ᱟᱵᱚ ᱫᱩᱢᱠᱟ ᱴᱚᱴᱷᱟ ᱨᱮᱱ ᱟᱯᱮ ᱚᱠᱟ ᱞᱮᱠᱟ ᱯᱮ ᱨᱚᱲ ᱮᱫᱟ? ᱨᱚᱲ ᱯᱮ᱾ ᱜᱳᱰᱰᱟ ᱴᱚᱴᱷᱟ ᱨᱮᱱ ᱚᱠᱟ ᱞᱮᱠᱟ ᱨᱚᱲ ᱮᱫᱟ? ᱨᱚᱲ ᱟᱞᱮ᱾ ᱫᱮᱣᱜᱷᱚᱨ ᱴᱚᱴᱷᱟ ᱨᱮᱱ ᱚᱠᱟ ᱞᱮᱠᱟ ᱠᱚ ᱨᱚᱲᱟ? ᱨᱚᱲ ᱟᱠᱚ᱾ ᱟᱠᱚᱣᱟᱜ ᱨᱚᱲ ᱞᱮᱠᱟᱛᱮ ᱟᱠᱚᱣᱟᱜ ᱠᱚ ᱚᱞᱟ᱾ ᱟᱵᱚ ᱦᱚᱸ ᱟᱯᱮᱭᱟᱜ ᱨᱚᱲ ᱞᱮᱠᱟᱛᱮ ᱟᱯᱮ ᱚᱞ ᱯᱮ᱾ ᱫᱩᱢᱠᱟ ᱥᱮᱫ ᱨᱮᱱ ᱟᱯᱮ ᱯᱮ ᱚᱞᱟ᱾ ᱟᱵᱚ ᱫᱩᱢᱠᱟ ᱥᱟᱱᱛᱟᱞ ᱯᱟᱨᱜᱟᱱᱟ ᱨᱮᱱ ᱦᱚᱸ ᱡᱩᱫᱟᱹ ᱡᱩᱫᱟᱹ ᱡᱟᱭᱜᱟ ᱨᱮᱱ ᱦᱚᱲ ᱡᱩᱫᱟᱹ ᱡᱩᱫᱟᱹ ᱵᱚᱱ ᱨᱚᱲ ᱮᱫᱟ᱾ ᱟᱯᱮ ᱚᱱᱛᱮ ᱯᱮ ᱢᱮᱛᱟᱜᱼᱟ ᱡᱟᱹᱞᱟᱹᱭ, ᱟᱞᱮ ᱫᱚᱞᱮ ᱢᱮᱛᱟᱜᱼᱟ ᱠᱟᱨᱛᱤᱠ᱾ ᱟᱯᱮ ᱚᱱᱛᱮ ᱯᱮ ᱢᱮᱛᱟᱜᱼᱟ ᱥᱟᱹᱯᱟᱹᱨᱤ, ᱟᱞᱮ ᱫᱚᱞᱮ ᱢᱮᱛᱟᱜᱼᱟ ᱥᱟᱹᱯᱲᱤ᱾ ᱟᱨ ᱚᱱᱠᱟᱱᱟᱜ ᱟᱭᱢᱟ ᱰᱷᱮᱨ ᱥᱚᱵᱫ ᱦᱮᱱᱟᱜᱼᱟ, ᱚᱠᱟ ᱫᱚ ᱡᱩᱫᱟᱹ ᱡᱩᱫᱟᱹ ᱜᱮᱵᱚᱱ ᱨᱚᱲ ᱮᱫᱟ᱾ ᱪᱮᱫ ᱟᱫᱚ ᱟᱯᱮ ᱫᱩᱢᱠᱟ ᱨᱮ ᱞᱟᱹᱜᱤᱫ ᱟᱞᱟᱜᱽ ᱞᱤᱯᱤ ᱵᱮᱱᱟᱜᱼᱟ, ᱜᱳᱰᱰᱟ ᱨᱮ ᱞᱟᱹᱜᱤᱫ ᱟᱞᱟᱜᱽ ᱞᱤᱯᱤ ᱵᱮᱱᱟᱜᱼᱟ, ᱫᱮᱣᱜᱷᱚᱨ ᱨᱮ ᱞᱟᱹᱜᱤᱫ ᱟᱞᱟᱜᱽ ᱞᱤᱯᱤ ᱵᱮᱱᱟᱜᱼᱟ, ᱵᱳᱠᱟᱨᱳ ᱞᱟᱹᱜᱤᱫ ᱟᱞᱟᱜᱽ ᱞᱤᱯᱤ ᱵᱮᱱᱟᱜᱼᱟ, ᱯᱟᱞᱟᱢᱩ ᱞᱟᱹᱜᱤᱫ ᱟᱞᱟᱜᱽ ᱞᱤᱯᱤ ᱵᱮᱱᱟᱜᱼᱟ, ᱦᱟᱡᱟᱨᱤᱵᱟᱜᱽ ᱞᱟᱹᱜᱤᱫ ᱟᱞᱟᱜᱽ ᱞᱤᱯᱤ ᱵᱮᱱᱟᱜᱼᱟ, ᱵᱤᱦᱟᱨ ᱨᱮ ᱞᱟᱹᱜᱤᱫ ᱟᱞᱟᱜᱽ ᱞᱤᱯᱤ ᱵᱮᱱᱟᱜᱼᱟ, ᱩᱲᱤᱥᱥᱟ ᱞᱟᱹᱜᱤᱫ ᱟᱞᱟᱜᱽ ᱞᱤᱯᱤ ᱵᱮᱱᱟᱜᱼᱟ, ᱵᱟᱝᱜᱟᱞ ᱨᱮ ᱞᱟᱹᱜᱤᱫ ᱟᱞᱟᱜᱽ ᱞᱤᱯᱤ ᱵᱮᱱᱟᱜᱼᱟ, ᱟᱥᱟᱢ ᱨᱮ ᱦᱚᱲ ᱦᱮᱱᱟᱜ ᱠᱚᱣᱟ ᱚᱸᱰᱮᱱ ᱠᱚ ᱞᱟᱹᱜᱤᱫ ᱟᱞᱟᱜᱽ ᱞᱤᱯᱤ ᱵᱮᱱᱟᱜᱼᱟ᱾ ᱟᱭᱢᱟ ᱴᱚᱴᱷᱟ ᱨᱮ ᱟᱭᱢᱟ ᱦᱚᱲ ᱦᱮᱱᱟᱜ ᱵᱚᱱᱟ᱾ ᱞᱟᱯᱟ ᱞᱤᱯᱤ ᱞᱟᱹᱜᱤᱫ ᱫᱚ ᱱᱚᱣᱟ ᱫᱚ ᱵᱟᱵᱚᱱ ᱵᱤᱨᱳᱫᱷ ᱢᱟ, ᱟᱨ ᱟᱵᱚ ᱞᱤᱯᱤ ᱫᱚ ᱚᱱᱟ ᱜᱮᱵᱚᱱ ᱢᱟᱱᱟᱣ ᱢᱟ᱾ ᱚᱞ ᱟᱵᱚᱱ ᱮᱠᱫᱚᱢ ᱟᱯᱱᱟᱨᱟᱜ ᱚᱠᱟ ᱞᱮᱠᱟ ᱵᱷᱟᱥᱟ ᱟᱯᱱᱟᱨ ᱪᱷᱮᱛᱨᱚ ᱨᱮ ᱤᱥᱛᱮᱢᱟᱞ ᱦᱩᱭᱩᱜ ᱠᱟᱱ, ᱞᱟᱨᱪᱟᱨ ᱦᱩᱭᱩᱜ ᱠᱟᱱ, ᱚᱱᱠᱟ ᱵᱚᱱ ᱚᱞᱟ, ᱚᱱᱠᱟ ᱵᱚᱱ ᱯᱟᱲᱦᱟᱣᱟ, ᱚᱱᱠᱟ ᱵᱚᱱ ᱡᱚᱛᱚ ᱞᱮᱠᱟᱭᱟ᱾ ᱟᱫᱚ ᱦᱟᱱᱟ ᱵᱟᱝ ᱴᱷᱤᱠᱟ, ᱱᱚᱣᱟ ᱵᱟᱝ ᱴᱷᱤᱠᱟ, ᱤᱡ ᱩᱨᱩ ᱞᱮᱠᱟ ᱴᱷᱮᱞᱟᱣ ᱯᱮ ᱴᱷᱮᱞᱟᱜ ᱠᱟᱱᱟ, ᱢᱟᱱᱮ ᱦᱟᱱᱟᱴᱟᱜ ᱵᱟᱝ ᱴᱷᱤᱠᱟ᱾ ᱡᱮᱞᱮᱠᱟ ᱟᱢ ᱫᱚ ᱟᱫᱚᱢ ᱢᱮᱱᱟ ᱦᱟᱱᱟᱴᱟᱜ ᱜᱮ ᱢᱚᱡᱟ, ᱦᱟᱱᱟᱴᱟᱜ ᱫᱚ ᱟᱵᱚᱣᱟᱜ ᱫᱚ ᱵᱟᱝ ᱠᱟᱱᱟ᱾ ᱚᱱᱟ ᱫᱮᱵᱽᱱᱟᱜᱽᱨᱤ ᱫᱚ ᱫᱤᱠᱩᱣᱟᱜ ᱞᱤᱯᱤ ᱠᱟᱱᱟ᱾ ᱨᱳᱢᱟᱱ ᱞᱤᱯᱤ ᱦᱚᱸ ᱨᱳᱢ ᱠᱷᱚᱡ ᱦᱮᱡ ᱠᱟᱱᱟ, ᱵᱤᱫᱮᱥᱤ ᱞᱤᱯᱤ ᱠᱟᱱᱟ, ᱵᱤᱞᱠᱩᱞ ᱵᱤᱫᱮᱥᱤ᱾ ᱟᱨ ᱵᱤᱫᱮᱥᱤ ᱱᱚᱰᱮ ᱵᱚᱱ ᱟᱯᱱᱟᱨ ᱠᱟᱫᱟ᱾ ᱟᱨ ᱱᱚᱰᱮ ᱟᱵᱚ ᱫᱚᱵᱚᱱ ᱢᱮᱱᱫᱟ ᱚᱞ ᱪᱤᱠᱤ ᱵᱚᱞᱮ ᱡᱟᱦᱟᱸᱭ ᱜᱮ ᱱᱚᱰᱮ ᱦᱤᱡᱩᱜ ᱠᱷᱟᱡ ᱞᱟᱜᱟᱭᱮᱢ, ᱚᱞ ᱪᱤᱠᱤ ᱫᱚ ᱟᱵᱚᱣᱟᱜ ᱠᱟᱱᱟ᱾ ᱟᱨ ᱟᱵᱚᱨᱮᱱ ᱦᱚᱲ ᱜᱮᱢ ᱞᱟᱜᱟᱭᱮᱭᱟ ᱚᱠᱚᱭ? ᱟᱨ ᱵᱤᱫᱮᱥᱤ ᱞᱤᱯᱤᱢ ᱟᱯᱱᱟᱨ ᱫᱚ ᱞᱟᱡᱟᱣ ᱵᱟᱢ ᱟᱹᱭᱠᱟᱹᱣ ᱮᱫᱟ? ᱵᱤᱞᱠᱩᱞ ᱞᱟᱡᱟᱜ ᱢᱮ᱾ ᱟᱨ ᱟᱢ ᱰᱷᱮᱨ ᱦᱩᱭᱩᱜᱼᱟ ᱦᱚᱛᱚᱫ ᱦᱚᱲ ᱜᱮ ᱱᱚᱣᱟ ᱫᱚ ᱟᱯᱮ ᱯᱮ ᱦᱩᱫᱤᱥ ᱮᱫᱟ, ᱚᱱᱠᱟ ᱫᱚ ᱟᱞᱚᱯᱮ ᱦᱩᱫᱤᱥᱟ᱾ ᱯᱟᱲᱦᱟᱣ ᱱᱚᱣᱟ ᱨᱮᱦᱚᱸ ᱟᱞᱜᱟ ᱜᱮᱭᱟ, ᱪᱮᱫ ᱯᱮ᱾ ᱟᱨ ᱵᱤᱞᱠᱩᱞ ᱟᱞᱜᱟ ᱜᱮᱭᱟ ᱮᱠᱫᱚᱢ᱾ 30ᱴᱤ ᱚᱠᱠᱷᱚᱨ ᱦᱮᱱᱟᱜᱼᱟ, 30ᱴᱤ ᱟᱠᱷᱚᱨ ᱦᱮᱱᱟᱜᱼᱟ, 30ᱴᱤ ᱟᱠᱷᱚᱨ ᱪᱮᱫ ᱨᱮ ᱢᱩᱥᱠᱤᱞ ᱛᱮ ᱢᱤᱫ ᱢᱟᱹᱦᱱᱟᱹ ᱛᱮ ᱮᱠᱫᱚᱢ ᱠᱚᱢᱯᱞᱤᱴ ᱯᱮ ᱪᱮᱫᱟ ᱮᱠᱫᱚᱢ ᱵᱤᱞᱠᱩᱞ᱾ ᱟᱨ ᱡᱟᱦᱟᱸᱭ ᱯᱮ ᱢᱮᱱᱫᱟ ᱵᱟᱞᱮ ᱪᱮᱫᱟ, ᱪᱮᱪᱮᱫ ᱦᱚᱲ ᱟᱞᱮ ᱢᱮᱱᱟᱜ ᱞᱮᱭᱟ, ᱟᱭᱢᱟ ᱦᱚᱲ ᱫᱩᱢᱠᱟ ᱴᱚᱴᱷᱟ ᱨᱮᱦᱚᱸ ᱢᱮᱱᱟᱜ ᱠᱚᱣᱟ, ᱪᱮᱪᱮᱫ ᱥᱮᱱᱴᱟᱨ ᱪᱟᱞᱟᱜ ᱠᱟᱱᱟ᱾ ᱡᱮᱞᱟ +2 ᱥᱠᱩᱞ ᱨᱮᱦᱚᱸ ᱠᱚᱢᱤᱥᱚᱱᱟᱨ ᱢᱩᱨᱢᱩ ᱴᱷᱮᱱ ᱥᱮᱱᱴᱟᱨ ᱮ ᱪᱟᱞᱟᱣ ᱮᱫᱟ, ᱚᱸᱰᱮ ᱠᱷᱚᱡ ᱪᱮᱫ ᱠᱚ ᱱᱤᱥᱩᱞᱠ, ᱢᱤᱫ ᱯᱚᱭᱥᱟ ᱦᱚᱸ ᱵᱟᱝ᱾ ᱟᱨᱦᱚᱸ ᱟᱭᱢᱟ ᱴᱚᱴᱷᱟ ᱨᱮ ᱚᱸᱰᱮ ᱦᱚᱸ ᱚᱞᱪᱤᱠᱤ ᱪᱮᱪᱮᱫ ᱵᱟᱞᱟ ᱢᱮᱱᱟᱜ ᱠᱚᱣᱟ, ᱪᱮᱫ ᱟᱠᱚ ᱠᱟᱱᱟ ᱠᱚ᱾ ᱟᱫᱚ ᱪᱮᱫ ᱛᱟᱵᱚᱱ ᱯᱮ, ᱵᱟᱯᱮ ᱪᱮᱫᱟ ᱚᱱᱠᱟᱱ ᱠᱟᱛᱷᱟ ᱫᱚ ᱵᱟᱝ ᱠᱟᱱᱟ, ᱪᱮᱫᱚᱜ ᱜᱮᱭᱟ, ᱦᱟᱨᱚᱱ ᱟᱞᱚᱯᱮ ᱦᱟᱨᱚᱱᱚᱜᱼᱟ᱾ ᱟᱨ ᱯᱚᱨᱤᱠᱪᱷᱟ ᱫᱚ ᱥᱟᱞᱟᱱᱟ ᱦᱩᱭᱩᱜ ᱠᱟᱱᱟ, ᱯᱚᱨᱤᱠᱪᱷᱟ ᱰᱟᱭᱨᱮᱠᱴ ᱢᱮᱴᱨᱤᱠ, ᱚᱠᱚᱭ ᱱᱚᱣᱟ ᱡᱮᱱᱟᱨᱮᱞ ᱛᱮ ᱢᱮᱴᱨᱤᱠ ᱯᱚᱨᱤᱠᱪᱷᱟ ᱠᱚ ᱯᱟᱥ ᱟᱠᱟᱫᱟ, ᱩᱱᱠᱩ ᱠᱚ ᱥᱮ ᱢᱮᱴᱨᱤᱠ ᱠᱷᱚᱱ ᱪᱮᱛᱟᱱ ᱥᱮ ᱚᱱᱠᱟ ᱚᱱᱟ ᱢᱮᱴᱨᱤᱠ ᱱᱟᱢᱟ ᱟᱴᱷᱢᱟ ᱞᱟᱜᱽᱵᱷᱟᱜᱽ ᱨᱮᱱ ᱦᱚᱸ ᱰᱟᱭᱨᱮᱠᱴ ᱢᱮᱴᱨᱤᱠ ᱯᱚᱨᱤᱠᱪᱷᱟ ᱥᱟᱱᱛᱷᱟᱞᱤ ᱛᱮ ᱚᱞ ᱪᱤᱠᱤ ᱥᱴᱟᱰᱤ ᱥᱮ All India Santali Education Council Jamshedpur ᱥᱮᱫ ᱠᱷᱚᱱ ᱱᱚᱣᱟ ᱯᱚᱨᱤᱠᱪᱷᱟ ᱦᱩᱭᱩᱜ ᱠᱟᱱᱟ᱾ ᱟᱨ ᱱᱚᱣᱟ ᱯᱚᱨᱤᱠᱪᱷᱟ ᱨᱮ ᱟᱯᱮ ᱥᱟᱢᱤᱞ ᱠᱟᱛᱮ ᱯᱮ ᱚᱞᱟ, ᱚᱞ ᱠᱟᱛᱮ ᱯᱚᱨᱤᱠᱪᱷᱟᱭ ᱛᱟᱵᱚᱱ ᱯᱮ᱾ ᱟᱫᱚ ᱢᱟᱱᱮ ᱯᱚᱨᱤᱠᱪᱷᱟ ᱨᱮ ᱪᱮᱫ ᱞᱮᱠᱟ? ᱯᱚᱨᱤᱠᱪᱷᱟ ᱨᱮ ᱵᱤᱞᱠᱩᱞ ᱯᱮ ᱯᱟᱥᱟ ᱮᱠᱫᱚᱢ, ᱠᱷᱟᱹᱞᱤ ᱚᱞ ᱯᱮ᱾ ᱥᱟᱵᱡᱮᱠᱴ ᱢᱮᱴᱟᱨ ᱫᱚ ᱤᱱᱟᱹ ᱠᱟᱱ ᱜᱮᱭᱟ, ᱱᱮᱛᱮᱱᱟᱜ ᱚᱠᱟ ᱵᱚᱱ ᱨᱚᱲᱮᱫ ᱠᱟᱱ, ᱚᱠᱟ ᱠᱚ ᱟᱵᱚ ᱵᱚᱱ ᱵᱟᱰᱟᱭ, ᱤᱱᱟᱹ ᱠᱚᱜᱮ ᱦᱤᱡᱩᱜ ᱠᱟᱱᱟ᱾ ᱡᱮᱞᱮᱠᱟ ᱢᱮᱱᱟᱜᱼᱟ, ᱢᱟᱹᱡᱷᱤᱭᱟᱜ ᱪᱮᱫ ᱠᱟᱹᱢᱤ, ᱯᱟᱨᱟᱱᱤᱠᱟᱜ ᱪᱮᱫ ᱠᱟᱹᱢᱤ, ᱡᱚᱜᱽ ᱢᱟᱹᱡᱷᱤᱭᱟᱜ ᱪᱮᱫ ᱠᱟᱹᱢᱤ, ᱵᱟᱯᱞᱟ ᱪᱮᱫ ᱞᱮᱠᱟ ᱦᱩᱭᱩᱜ ᱠᱟᱱᱟ, ᱦᱟᱱᱟ ᱱᱟᱣᱟ ᱠᱚ ᱦᱤᱡᱩᱜ ᱠᱟᱱᱟ, ᱱᱤᱭᱟᱹ ᱠᱚ ᱪᱮᱫ ᱜᱮ ᱵᱤᱞᱠᱩᱞ ᱮᱴᱟᱜ ᱫᱚ ᱵᱟᱝ ᱦᱤᱡᱩᱜᱼᱟ᱾ ᱥᱟᱵᱡᱮᱠᱴ ᱢᱮᱴᱟᱨ ᱫᱚ ᱚᱠᱟ ᱟᱵᱚ ᱵᱚᱱ ᱤᱭᱟᱹᱭᱮᱫᱟ, ᱚᱱᱟᱜᱮ ᱥᱤᱨᱯ ᱞᱤᱯᱤ, ᱦᱟᱱᱟ ᱚᱞ ᱪᱤᱠᱤ ᱞᱤᱯᱤ ᱛᱮᱵᱚᱱ ᱚᱞᱟ, ᱟᱫᱚ ᱯᱚᱨᱤᱠᱪᱷᱟ ᱦᱚᱸ ᱯᱟᱥᱚᱜ ᱜᱮᱭᱟ, ᱟᱨ ᱩᱱᱟᱹᱜ ᱟᱞᱚᱯᱮ ᱟᱹᱭᱠᱟᱹᱣᱟ᱾ ᱛᱚ ᱚᱱᱟ ᱞᱮᱠᱟᱨᱮ ᱵᱤᱨᱳᱫᱷ ᱫᱟᱯᱮ, ᱚᱱᱟ ᱫᱚ ᱮᱠᱫᱚᱢ ᱟᱯᱮᱭᱟᱜ ᱟᱫᱷᱟᱨ ᱵᱤᱦᱤᱱ ᱦᱮᱱᱟᱜᱼᱟ, ᱵᱚᱞᱮ ᱡᱟᱦᱟᱱ ᱟᱫᱷᱟᱨ ᱜᱮ ᱵᱟᱹᱱᱩᱜᱼᱟ ᱵᱤᱨᱳᱫᱷ ᱨᱮᱭᱟᱜ, ᱵᱚᱞᱮ ᱦᱟᱞᱟᱸᱠᱤ ᱨᱩ ᱞᱮᱠᱟᱜᱮ ᱟᱯᱮ ᱯᱮ ᱴᱷᱮᱞᱟᱜ ᱠᱟᱱᱟ ᱢᱤᱫᱴᱮᱡ ᱥᱟᱵ ᱨᱮ᱾ ᱦᱟᱱᱛᱮᱱ ᱠᱚ ᱱᱚᱝᱠᱟ ᱠᱚ ᱨᱚᱲ ᱮᱫᱟ, ᱱᱚᱛᱮᱱ ᱠᱚ ᱱᱚᱝᱠᱟ ᱠᱚ ᱨᱚᱲ ᱮᱫᱟ, ᱦᱟᱱᱟ ᱫᱚ ᱦᱟᱱᱠᱟ ᱠᱟᱱᱟ, ᱱᱚᱣᱟ ᱫᱚ ᱱᱚᱝᱠᱟ, ᱱᱚᱣᱟ ᱫᱚ ᱥᱚᱢᱟᱡᱽ, ᱚᱠᱟᱴᱟᱜ ᱥᱚᱢᱟᱡᱽ ᱫᱚ ᱟᱢᱟᱜ ᱫᱚ ᱵᱟᱹᱲᱤᱡᱚᱜᱼᱟ, ᱚᱠᱟᱴᱟᱜ ᱛᱤᱱᱟᱹᱜ ᱥᱚᱢᱟᱡᱽ ᱵᱟᱹᱲᱤᱡ? ᱥᱚᱢᱟᱡᱽ ᱢᱟ ᱟᱯᱮ ᱯᱟᱲᱦᱟᱜ ᱦᱚᱲ ᱯᱮ ᱵᱟᱹᱲᱤᱡ ᱮᱫ ᱠᱟᱱ, ᱟᱯᱮ᱾ ᱟᱯᱮ ᱯᱮ ᱯᱟᱲᱦᱟᱣ ᱠᱟᱱᱟ ᱰᱷᱮᱨ, ᱮᱠᱫᱚᱢ ᱟᱯᱮ ᱨᱮᱱ ᱜᱤᱫᱽᱨᱟᱹ ᱯᱤᱫᱽᱨᱟᱹ ᱦᱤᱱᱫᱤ ᱛᱮᱯᱮ ᱨᱚᱲ ᱦᱚᱪᱚ ᱠᱚᱣᱟ, ᱦᱤᱱᱫᱤ ᱵᱮᱥ ᱵᱷᱩᱥᱟ ᱛᱮᱯᱮ ᱪᱟᱞᱟᱜ ᱠᱟᱱᱟ, ᱡᱚᱢ ᱧᱩ ᱦᱚᱸ ᱦᱤᱱᱫᱤ ᱛᱮ᱾ ᱡᱚᱢ ᱧᱩ ᱦᱤᱱᱫᱤ ᱛᱮ ᱢᱟᱱᱮ ᱫᱚ ᱡᱚᱛᱚᱣᱟᱜ ᱜᱮ ᱞᱟᱨᱪᱟᱨ, ᱚᱲᱟᱜ ᱨᱮᱦᱚᱸ ᱫᱩᱣᱟᱹᱨ ᱨᱮᱦᱚᱸ ᱡᱚᱛᱚ ᱵᱷᱟᱥᱟ ᱦᱤᱱᱫᱤ ᱛᱮᱜᱮᱢ ᱨᱚᱲ ᱵᱟᱲᱟᱭᱟ᱾ ᱟᱯᱱᱟᱨ ᱨᱮᱱ ᱜᱤᱫᱽᱨᱟᱹ ᱦᱚᱸ ᱦᱤᱱᱫᱤ ᱛᱮᱜᱮᱢ ᱢᱮᱛᱟᱭᱟ, ᱟᱨ ᱦᱤᱱᱫᱤ ᱨᱚᱲ ᱠᱷᱟᱱ, "ᱵᱟᱯ ᱨᱮ ᱵᱟᱯ, ᱟᱹᱰᱤᱧ ᱯᱟᱨᱚᱥᱟᱱ, ᱤᱧ ᱨᱮᱱ ᱜᱤᱫᱽᱨᱟᱹ ᱫᱚᱢ ᱦᱤᱱᱫᱤ ᱨᱚᱲ ᱮᱫᱟ᱾" ᱟᱨᱮ ᱵᱚᱠᱟ ᱠᱟᱱᱟ ᱵᱚᱱ, ᱥᱟᱱᱛᱷᱟᱞ ᱫᱚ ᱥᱟᱱᱛᱷᱟᱞᱤ ᱵᱷᱟᱥᱟ, ᱟᱯᱱᱟᱨ ᱵᱷᱟᱥᱟ ᱛᱮᱜᱮ ᱚᱲᱟᱜ ᱫᱩᱣᱟᱹᱨ ᱫᱚ ᱨᱚᱲ ᱞᱮᱠ ᱠᱟᱱᱟ᱾ ᱡᱟᱦᱟᱸ ᱛᱤᱱᱟᱹᱜ ᱵᱤᱫᱽᱣᱟᱱᱮᱢ ᱵᱮᱱᱟᱜ, ᱡᱟᱦᱟᱸᱭᱮᱢ ᱵᱮᱱᱟᱜ, ᱢᱮᱱᱠᱷᱟᱱ ᱥᱟᱱᱛᱷᱟᱞᱤ ᱛᱮᱜᱮ ᱵᱚᱞᱮ ᱨᱚᱲ ᱞᱮᱠᱟ ᱟᱨ ᱚᱱᱤᱵᱟᱨᱡᱚ ᱜᱮᱭᱟ ᱵᱚᱞᱮ᱾ ᱢᱮᱱᱠᱷᱟᱱ ᱟᱵᱚ ᱵᱚᱠᱟ ᱦᱚᱭᱚ ᱦᱚᱛᱚᱫ ᱥᱟᱱᱛᱷᱟᱞ ᱫᱚ ᱛᱤᱦᱤᱧ ᱵᱚᱱ ᱞᱟᱹᱲᱦᱟᱹᱭ ᱛᱟᱯᱟᱢ ᱠᱟᱱᱟ ᱱᱚᱣᱟ ᱵᱟᱠᱷᱨᱟ ᱛᱮ᱾ ᱟᱨ ᱟᱵᱚ ᱵᱚᱱ ᱞᱟᱹᱲᱦᱟᱹᱭᱟ ᱦᱚᱲ ᱦᱚᱲ, ᱛᱚ ᱪᱮᱫ ᱦᱚᱸ ᱵᱟᱝ ᱦᱩᱭᱩᱜᱼᱟ, ᱚᱠᱟᱴᱟᱜ ᱜᱮ ᱵᱟᱵᱚᱱ ᱧᱟᱢᱟ, ᱡᱩᱲᱩ ᱜᱮ ᱵᱟᱵᱚᱱ ᱧᱟᱢᱟ᱾ ᱟᱨ ᱚᱱᱟᱛᱮ ᱵᱟᱝ ᱞᱟᱹᱲᱦᱟᱹᱭ ᱡᱟᱹᱨᱩᱲ ᱠᱟᱱᱟ᱾ ᱫᱮ ᱫᱮᱞᱟ ᱛᱮᱦᱮᱧ ᱪᱮᱫ ᱛᱟᱵᱚᱱ ᱯᱮ, ᱮᱠᱫᱚᱢ ᱵᱟᱝ ᱦᱟᱨᱚᱱᱟ, ᱟᱞᱮ ᱞᱮ ᱪᱮᱫ ᱟᱯᱮᱭᱟ᱾ ᱟᱨ ᱱᱤᱭᱟᱹ ᱠᱟᱛᱷᱟ ᱢᱮᱱ ᱠᱟᱛᱮ ᱜᱮ ᱤᱧ ᱠᱟᱛᱷᱟᱧ ᱢᱩᱪᱟᱹᱫ ᱮᱫᱟ᱾